ᱡᱟᱦᱟᱸ ᱞᱮ ᱪᱟᱞᱟᱜ ᱠᱟᱱᱟ ᱡᱷᱚᱛᱚ ᱜᱮ ᱵᱚᱱᱫᱚ᱾ ᱡᱟᱦᱟᱸ ᱞᱮ ᱪᱟᱞᱟᱜ ᱠᱟᱱᱟ ᱡᱷᱚᱛᱚ ᱜᱮ ᱵᱚᱱᱫᱚ᱾ ᱤᱧ ᱢᱤᱫᱴᱟᱝ ᱠᱷᱮᱞ ᱤᱧ ᱫᱚᱦᱚ ᱞᱟᱹᱜᱤᱫ, ᱮᱠᱷᱮᱱ ᱵᱟᱹᱦᱩ ᱠᱩᱲᱤᱭᱟᱜ ᱠᱨᱤᱠᱮᱴ ᱠᱷᱮᱞ᱾ ᱪᱮᱫ ᱮᱢ ᱞᱟᱹᱭᱫᱟ? ᱯᱨᱮᱠᱴᱤᱥ ᱵᱟᱠᱷᱟᱱ ᱚᱱᱟ ᱠᱷᱟᱹᱛᱤᱨ ᱵᱮᱴ ᱤᱧ ᱦᱟᱛᱟᱣ ᱠᱟᱜ ᱢᱮᱭᱟ᱾ ᱡᱷᱟᱲᱜᱨᱟᱢ ᱞᱤᱧ ᱵᱚᱞᱚᱭᱮᱱᱟ᱾ ᱡᱷᱟᱲᱜᱨᱟᱢ ᱠᱟᱱ ᱜᱮᱭᱟ ᱥᱮ? ᱡᱷᱟᱲᱜᱨᱟᱢ ᱢᱟᱨᱠᱮᱴ᱾ ᱚᱱᱟ ᱫᱚ ᱢᱮᱱ ᱢᱟᱨᱠᱮᱴ ᱫᱚ ᱵᱟᱝ ᱠᱟᱱᱟ, ᱠᱟᱹᱡ ᱥᱟᱭᱤᱰ ᱧᱚᱜ ᱯᱟᱲᱟᱜᱼᱟ᱾ ᱢᱮᱱ ᱫᱚ ᱟᱨ ᱠᱟᱹᱡ ᱪᱟᱞᱟᱣ ᱧᱚᱜ ᱦᱩᱭᱩᱜᱼᱟ᱾ ᱱᱚᱜᱼᱚᱭ ᱛᱚᱨᱟ ᱱᱤᱛᱚᱜ᱾ ᱟᱨ ᱱᱤᱛᱚᱜ ᱥᱮᱴᱮᱨ ᱦᱩᱭ ᱠᱟᱱᱟ ᱡᱷᱟᱲᱜᱨᱟᱢ ᱨᱮ᱾ ᱡᱷᱟᱲᱜᱨᱟᱢ ᱫᱚ ᱢᱤᱫᱴᱟᱝ ᱵᱟᱨᱭᱟ ᱠᱟᱹᱢᱤ ᱛᱟᱦᱮᱸ ᱠᱟᱱᱟ᱾ ᱠᱟᱠᱟ ᱦᱚᱲ ᱡᱟᱦᱟᱸ ᱢᱮᱱᱟᱭᱟ, ᱩᱱᱤ ᱰᱟᱠᱛᱚᱨ ᱚᱲᱟᱜ ᱦᱮᱡ ᱟᱠᱟᱱᱟ ᱱᱚᱰᱮ᱾ ᱥᱮᱛᱟᱜ ᱠᱷᱚᱱ ᱪᱮᱫ ᱦᱚᱸ ᱵᱟᱝ ᱡᱚᱢ ᱦᱩᱭ ᱠᱟᱱᱟ, ᱟᱨ ᱡᱚᱢ ᱦᱩᱭᱩᱜᱼᱟ ᱱᱤᱛᱚᱜ ᱦᱟᱸᱜ᱾ ᱟᱨ ᱪᱤᱠᱟᱹᱛᱮ ᱦᱟᱞᱠᱟ ᱠᱟ ᱨᱮᱸᱜᱮᱡ ᱜᱮ ᱵᱩᱡᱷᱟᱹᱜ ᱠᱟᱱᱟ᱾ ᱟᱨ ᱱᱤᱛᱚᱜ 8:30 ᱜᱮ ᱵᱟᱡᱟᱜ ᱠᱟᱱᱟ, 8:30, 8:30 ᱜᱮ ᱵᱟᱡᱟᱜ ᱠᱟᱱᱟ᱾ ᱟᱨ ᱱᱚᱰᱮ 8:30 ᱵᱟᱡᱮ ᱛᱮᱢᱟ ᱡᱚᱛᱚ ᱫᱚᱠᱟᱱ ᱵᱚᱱᱫᱚ ᱜᱮ ᱱᱤᱛᱚᱜ ᱫᱷᱟᱹᱨᱤᱡ᱾ ᱛᱚ ᱧᱮᱞ ᱜᱮ, ᱟᱨ ᱛᱤᱱᱟᱹᱜ ᱜᱷᱟᱹᱲᱤᱡ ᱱᱚᱰᱮ ᱞᱮᱴᱚᱜ ᱠᱟᱱᱟ, ᱤᱱᱟᱹ ᱯᱚᱨᱮ ᱠᱟᱹᱡ ᱵᱟᱡᱟᱨ ᱥᱮᱱ ᱫᱟᱬᱟ ᱵᱟᱲᱟ ᱦᱩᱭᱩᱜᱼᱟ, ᱟᱨ ᱤᱱᱟᱹ ᱯᱚᱨᱮ ᱚᱲᱟᱜ ᱜᱮ ᱪᱟᱞᱟᱣ ᱦᱩᱭᱩᱜᱼᱟ ᱦᱟᱸᱜ᱾ ᱟᱨ ᱱᱚᱜᱼᱚᱭ ᱛᱟᱹᱞᱤᱧ ᱛᱮᱦᱮᱧᱟᱜ ᱥᱟᱣᱟᱨᱤ ᱫᱚ ᱱᱚᱣᱟᱴᱟᱜ ᱜᱟᱹᱰᱤ ᱛᱮᱜᱮ ᱞᱤᱧ ᱦᱮᱡ ᱠᱟᱱᱟ᱾ ᱱᱚᱣᱟ ᱫᱚ ᱤᱧ ᱠᱟᱠᱟ ᱛᱟᱠᱚᱣᱟᱜ ᱜᱟᱹᱰᱤ ᱠᱟᱱᱟ᱾ ᱫᱟᱜ ᱦᱤᱡᱩᱜ ᱨᱮᱭᱟᱜ ᱪᱟᱱᱥᱮᱥ ᱵᱩᱡᱷᱟᱹᱜ ᱠᱟᱱᱟ, ᱪᱤᱠᱟᱹᱛᱮ ᱨᱤᱢᱤᱞ ᱯᱮ ᱧᱮᱞ ᱮᱫᱟ, ᱦᱮᱸᱫᱮ ᱦᱮᱸᱫᱮ ᱜᱮ ᱧᱮᱞᱚᱜ ᱠᱟᱱᱟ ᱯᱩᱨᱟᱹ᱾ ᱱᱚᱛᱮ ᱦᱚᱸ ᱯᱩᱨᱟᱹ ᱨᱤᱢᱤᱞ ᱨᱤᱢᱤᱞ ᱟᱠᱟᱫᱼᱟᱭ, ᱜᱚᱴᱟ ᱫᱷᱟᱨᱮ ᱜᱮ ᱨᱤᱢᱤᱞ ᱨᱤᱢᱤᱞ ᱟᱠᱟᱫᱼᱟᱭ, ᱪᱟᱱᱥᱮᱥ ᱦᱮᱡ ᱦᱚᱸ ᱫᱟᱲᱮᱭᱟᱜᱼᱟ᱾ ᱫᱟᱜ ᱟᱞᱚ ᱧᱟᱢ ᱞᱤᱧ ᱢᱟ, ᱵᱟᱠᱷᱟᱱ ᱫᱚ ᱟᱹᱰᱤ ᱜᱮᱞᱤᱧ ᱦᱚᱨᱚᱵᱚᱨᱚᱜᱼᱟ᱾ ᱪᱤᱠᱟᱹᱛᱮ ᱦᱟᱸᱜ ᱚᱱᱠᱟ ᱨᱮᱱᱠᱳᱴ ᱣᱟᱜᱮᱨᱟ ᱦᱚᱸ ᱵᱟᱹᱞᱤᱧ ᱟᱹᱜᱩ ᱟᱠᱟᱫ, ᱠᱷᱟᱹᱞᱤ ᱢᱤᱫᱴᱟᱝ ᱪᱷᱟᱛᱟ ᱢᱮᱱᱟᱜᱼᱟ᱾ ᱛᱚ ᱩᱱᱟᱹᱜ ᱫᱚ ᱵᱟᱹᱞᱤᱧ ᱠᱚᱥᱴᱚᱜᱼᱟ, ᱮᱱᱛᱮ ᱨᱮᱦᱚᱸ ᱡᱩᱫᱤ ᱟᱫᱷᱟ ᱦᱚᱨ ᱨᱮ ᱧᱟᱢ ᱢᱮᱠᱷᱟᱱ ᱫᱚ ᱯᱷᱤᱨ ᱦᱚᱨᱚᱵᱚᱨᱚ ᱫᱷᱟᱨᱟ ᱧᱚᱜ ᱜᱮᱭᱟ ᱦᱟᱸᱜ᱾ ᱟᱨᱮ ᱵᱟᱝ ᱵᱟᱝ ᱛᱮ ᱫᱟᱜ ᱦᱮᱡ ᱩᱛᱟᱹᱨᱮᱱ ᱜᱮᱭᱟ ᱦᱟᱞᱠᱟ ᱦᱟᱞᱠᱟ᱾ ᱧᱮᱞ ᱯᱮ, ᱞᱚᱦᱚᱫ ᱨᱤᱧ ᱫᱩᱲᱩᱵ ᱞᱮᱱ ᱛᱟᱦᱮᱱᱟ᱾ ᱢᱮᱱᱟᱜᱼᱟ, ᱤᱭᱟᱹ, ᱡᱚᱢᱟᱜ ᱟᱸᱡᱚᱢ ᱠᱟᱜ ᱢᱮ, ᱰᱤᱭᱟᱨ ᱠᱚᱢ ᱟᱸᱡᱚᱢ ᱠᱟᱜ ᱢᱮ? ᱦᱮᱸ? ᱛᱤᱱᱟᱹᱜ ᱡᱷᱟᱹᱞᱟ, ᱛᱤᱱᱟᱹᱜ ᱡᱷᱟᱹᱞᱟ? ᱚᱸᱰᱮ ᱥᱩᱨ ᱜᱮ, ᱚᱸᱰᱮ᱾ ᱢᱚᱴᱟᱢᱩᱴᱤ 10-12 ᱠᱤᱞᱳᱢᱤᱴᱟᱨ ᱵᱷᱤᱛᱤᱨ ᱠᱚᱨᱮ ᱢᱮᱱᱟᱜᱼᱟ ᱥᱮ? ᱢᱟᱱᱮ 10, ᱢᱟᱱᱮ 12 ᱢᱤᱱᱤᱴ ᱞᱟᱜᱟᱜᱼᱟ᱾ ᱚ, 12 ᱢᱤᱱᱤᱴ ᱞᱟᱜᱟᱜᱼᱟ᱾ ᱱᱤᱛᱚᱜ ᱱᱚᱰᱮ ᱞᱮ ᱦᱮᱡ ᱮᱱᱟ, ᱞᱮᱠᱤᱱ ᱱᱚᱰᱮ ᱱᱟᱥᱛᱟ ᱜᱮ ᱪᱟᱵᱟ ᱟᱠᱟᱱᱟ᱾ ᱪᱮᱫ ᱞᱮᱠᱟᱱ ᱦᱳᱴᱮᱞ ᱮᱢ ᱟᱹᱜᱩ ᱟᱠᱟᱫᱤᱧᱟ, ᱟᱢ ᱞᱟᱹᱭ ᱢᱮᱥᱮ? ᱯᱷᱟᱨᱥᱴ ᱴᱟᱭᱤᱢ ᱤᱧ ᱧᱟᱯᱟᱢ ᱠᱟᱱᱟ ᱟᱢ ᱥᱟᱶᱛᱮ, ᱵᱷᱟᱹᱜᱤ ᱡᱟᱭᱜᱟ ᱤᱫᱤ ᱫᱚᱨᱠᱟᱨ᱾ ᱪᱚᱞᱚ᱾ ᱯᱩᱨᱟᱹ ᱵᱚᱱᱫᱚ ᱜᱮᱭᱟ᱾ ᱡᱟᱥᱴ ᱱᱤᱛᱚᱜ ᱜᱮ ᱵᱨᱮᱠᱯᱷᱟᱥᱴ ᱦᱩᱭᱱᱟ ᱟᱨ ᱨᱤᱢᱤᱞ ᱟᱹᱰᱤ ᱪᱮᱦᱨᱟ ᱱᱚᱛᱮ ᱨᱮ ᱦᱳᱴᱮᱞ ᱨᱮ ᱧᱟᱢᱚᱜ ᱠᱤ ᱜᱟᱨᱢᱟ ᱜᱟᱨᱟᱢ ᱛᱟᱦᱮᱸ ᱠᱟᱱ ᱛᱟᱦᱮᱱᱟ ᱟᱨ ᱡᱚᱛᱚ ᱠᱷᱚᱱ ᱡᱟᱹᱥᱛᱤ ᱫᱚ ᱤᱧ ᱜᱤᱧ ᱡᱚᱢ ᱟᱠᱟᱫ, ᱞᱟᱡ ᱯᱮᱨᱮᱡ ᱮᱱ ᱛᱤᱧᱟ᱾ ᱱᱩᱠᱤᱱ ᱵᱟᱱᱟᱨ ᱚᱠᱚᱭ ᱦᱚᱸ ᱚᱭᱞᱤ ᱡᱤᱱᱤᱥ ᱵᱟᱹᱠᱤᱱ ᱡᱚᱢᱮᱫ ᱠᱷᱟᱹᱛᱤᱨ ᱜᱮ ᱵᱟᱨᱭᱟ ᱟᱢᱞᱮᱴ ᱛᱟᱦᱮᱸ ᱠᱟᱱᱟ, ᱚᱱᱟᱜᱮ ᱵᱟᱨᱭᱟ ᱟᱢᱞᱮᱴ ᱤᱧ ᱡᱚᱢ ᱠᱮᱜᱼᱟ ᱯᱞᱟᱥ ᱵᱟᱨᱭᱟ ᱯᱚᱨᱚᱴᱷᱟ᱾ ᱛᱚ ᱤᱱᱟᱹ ᱠᱷᱟᱱ ᱛᱮᱜᱮ ᱞᱟᱡ ᱠᱚ ᱮᱠᱫᱚᱢ ᱪᱮᱫ ᱯᱮ ᱞᱟᱹᱭᱟ, ᱵᱮᱥ ᱪᱮᱦᱨᱟ ᱯᱮᱨᱮᱡ ᱟᱠᱟᱱᱟ᱾ ᱛᱚ ᱱᱤᱛᱚᱜ ᱞᱮ ᱢᱚᱱᱮᱭᱟ ᱠᱤ ᱫᱟᱬᱟᱱ ᱞᱮ ᱪᱟᱞᱟᱜᱼᱟ᱾ ᱞᱳᱠᱟᱞ ᱨᱮ ᱚᱠᱟᱨᱮ ᱱᱚᱰᱮ ᱵᱮᱥ ᱡᱟᱭᱜᱟ ᱢᱮᱱᱟᱜᱼᱟ? ᱞᱳᱠᱟᱞ ᱨᱮ ᱢᱟᱛᱚ ᱰᱤᱭᱟᱨ ᱯᱟᱨᱠ᱾ ᱛᱤᱱᱟᱹᱜ ᱡᱷᱟᱹᱞᱟ ᱚᱱᱟ ᱫᱚ? ᱚᱱᱟ ᱥᱩᱨ ᱜᱮᱭᱟ ᱚᱸᱰᱮ, ᱚᱱᱟ ᱞᱟᱭᱤᱱ ᱯᱟᱲᱟ ᱦᱟᱱᱟ ᱫᱷᱟᱨᱮ᱾ ᱛᱚ ᱟᱞᱮ ᱚᱸᱰᱮ ᱜᱮᱞᱮ ᱪᱟᱞᱟᱜᱼᱟ᱾ ᱱᱤᱛᱚᱜ ᱚᱱᱛᱮ ᱨᱮ ᱠᱟᱹᱡ ᱴᱟᱭᱤᱢ ᱞᱮ ᱥᱯᱮᱱᱰᱟ, ᱤᱱᱟᱹ ᱯᱚᱨᱮ ᱧᱮᱞ ᱦᱩᱭᱩᱜᱼᱟ ᱡᱮ ᱪᱮᱫ ᱪᱤᱠᱟᱹ ᱦᱩᱭᱩᱜᱼᱟ ᱢᱮᱱᱛᱮ ᱱᱟᱜ᱾ ᱪᱚᱞᱚ ᱵᱚᱱ ᱛᱚᱵᱮ᱾ ᱦᱳᱭ, ᱡᱷᱟᱲᱜᱨᱟᱢ ᱥᱴᱮᱥᱚᱱ᱾ ᱱᱚᱰᱮ ᱜᱮ ᱢᱤᱫᱴᱟᱝ ᱴᱟᱭᱤᱢ ᱛᱟᱦᱮᱸ ᱠᱟᱱᱟ ᱡᱚᱠᱷᱚᱱ ᱵᱤᱨ ᱵᱟᱦᱟ ᱫᱤ ᱥᱟᱞᱟᱜ ᱧᱟᱯᱟᱢ ᱦᱩᱭ ᱞᱮᱱ ᱛᱟᱦᱮᱱᱟ᱾ ᱱᱤᱛᱚᱜ ᱢᱟ ᱟᱵᱚ ᱢᱚᱱᱛᱨᱤ ᱠᱟᱱᱟᱭ᱾ ᱥᱚᱨᱴᱠᱟᱴ ᱧᱚᱜ ᱛᱮ, ᱦᱮᱸ? ᱦᱳᱭ, ᱥᱚᱨᱴᱠᱟᱴ ᱯᱞᱟᱥ ᱵᱷᱟᱹᱜᱤ ᱦᱚᱨ ᱛᱮ᱾ ᱟᱨ ᱱᱚᱰᱮᱱᱟᱜ ᱚᱵᱚᱥᱛᱟ ᱦᱚᱸ ᱪᱟᱠᱩᱞᱤᱭᱟᱹ ᱞᱮᱠᱟ ᱜᱮ᱾ ᱟᱨ ᱱᱚᱜᱼᱚᱭ ᱠᱟᱱᱟ ᱰᱤᱭᱟᱨ ᱯᱟᱨᱠ᱾ ᱟᱨ ᱱᱚᱰᱮ ᱠᱟᱛᱮ ᱵᱟᱲᱟᱭᱱᱟ ᱠᱤ ᱱᱚᱰᱮ ᱫᱚ ᱯᱟᱨᱠ ᱵᱚᱱᱫᱚ ᱜᱮᱭᱟ ᱛᱮᱦᱮᱧ ᱫᱚ᱾ ᱱᱚᱣᱟ ᱫᱚ ᱡᱷᱟᱲᱜᱨᱟᱢ ᱨᱮᱭᱟᱜ ᱢᱤᱱᱤ ᱯᱟᱨᱠ ᱠᱟᱱᱟ, ᱢᱤᱱᱤ ᱡᱩ ᱠᱟᱱᱟ᱾ ᱟᱨ ᱱᱚᱛᱮ ᱧᱮᱞ ᱢᱮ, ᱱᱚᱛᱮ ᱨᱮ ᱵᱮᱱᱟᱨ ᱧᱮᱞᱚᱜ ᱠᱟᱱᱟ ᱪᱮᱛᱟᱱ ᱨᱮ, ᱡᱷᱟᱲᱜᱨᱟᱢ ᱢᱤᱱᱤ ᱡᱩ ᱚᱞ ᱟᱠᱟᱱᱟ᱾ ᱟᱨ ᱟᱞᱮ ᱞᱮ ᱢᱚᱱᱮᱭᱮᱫ ᱛᱟᱦᱮᱱᱟ ᱠᱤ ᱱᱚᱰᱮ ᱴᱟᱭᱤᱢ ᱞᱮ ᱥᱯᱮᱱᱰ ᱠᱤᱪᱷᱩ ᱜᱟᱱ, ᱞᱮᱠᱤᱱ ᱱᱚᱰᱮ ᱦᱚᱸ ᱵᱚᱱᱫᱚ ᱜᱮᱭᱟ᱾ ᱛᱚ ᱧᱮᱞᱮᱫᱼᱟ ᱞᱮ ᱪᱮᱫ ᱞᱮ ᱪᱤᱠᱟᱹᱭᱟ ᱱᱤᱛᱚᱜ ᱦᱟᱸᱜ᱾ ᱟᱨ ᱱᱚᱛᱮ ᱨᱮ ᱥᱩᱨ ᱨᱮ ᱵᱟᱲᱟᱭ ᱢᱟᱛᱚ ᱜᱩᱜᱚᱞ ᱦᱩᱭᱩᱜᱼᱟ ᱢᱮᱱᱫᱟ, ᱜᱩᱜᱚᱞ ᱵᱟᱵᱟ ᱴᱷᱮᱱ ᱠᱩᱞᱤ ᱦᱩᱭᱩᱜᱼᱟ ᱡᱮ ᱱᱚᱛᱮ ᱨᱮ ᱴᱩᱨᱤᱥᱴ ᱮᱴᱨᱟᱠᱥᱚᱱ ᱯᱞᱮᱥ ᱚᱠᱟ ᱠᱚᱨᱮ ᱢᱮᱱᱟᱜᱼᱟ ᱢᱮᱱᱛᱮ᱾ ᱟᱨ ᱵᱤᱥᱟᱞ ᱢᱮᱜᱟ ᱢᱟᱨᱠᱮᱴ ᱪᱮᱛᱟᱱ ᱨᱮᱫᱚ ᱯᱷᱞᱮᱴ ᱠᱚ ᱢᱮᱱᱟᱜᱼᱟ ᱥᱮ? ᱵᱟᱝ ᱵᱟᱰᱟᱭ ᱦᱩᱭᱩᱜᱼᱟ ᱪᱮᱫ ᱡᱮ ᱪᱤᱠᱟᱹᱜ ᱠᱟᱱᱟ᱾ ᱡᱷᱟᱲᱜᱨᱟᱢ ᱨᱮ ᱡᱚᱛᱚ ᱫᱚᱠᱟᱱ ᱜᱮ 12ᱴᱟ ᱯᱚᱨᱮ ᱠᱚ ᱠᱷᱩᱞᱟᱹᱣᱟ᱾ ᱱᱤᱛᱚᱜ ᱢᱚᱞ ᱦᱚᱸ ᱵᱚᱱᱫᱚ ᱜᱮᱭᱟ᱾ ᱟᱞᱮ ᱞᱮ ᱢᱚᱱᱮᱭᱮᱫ ᱛᱟᱦᱮᱱᱟ ᱠᱤ ᱱᱚᱰᱮ ᱠᱤᱪᱷᱩ ᱜᱟᱱ ᱴᱟᱭᱤᱢ ᱞᱮ ᱥᱯᱮᱱᱰᱟ, ᱞᱮᱠᱤᱱ ᱚᱱᱟ ᱦᱚᱸ ᱵᱟᱝ ᱜᱟᱱ ᱞᱮᱱᱟ᱾ ᱪᱮᱫ ᱪᱤᱠᱟᱹᱭᱟ ᱛᱚᱵᱮ? ᱡᱟᱦᱟᱸ ᱞᱮ ᱪᱟᱞᱟᱜ ᱠᱟᱱᱟ ᱡᱷᱚᱛᱚ ᱜᱮ ᱵᱚᱱᱫᱚ᱾ ᱡᱟᱦᱟᱸ ᱞᱮ ᱪᱟᱞᱟᱜ ᱠᱟᱱᱟ ᱡᱚᱛᱚ ᱜᱮ ᱵᱚᱱᱫᱚ᱾ ᱟᱪᱪᱷᱟ, ᱚᱸᱰᱮ ᱢᱟᱨᱠᱮᱴ ᱵᱚᱱᱫᱚ ᱮᱱᱟ ᱥᱮ ᱵᱟᱝ? ᱢᱟᱱᱰᱤ ᱢᱟᱨᱠᱮᱴ? ᱞᱮᱠᱤᱱ ᱮᱱᱟᱝ ᱫᱚ ᱵᱚᱱᱫᱚ ᱜᱮ ᱛᱟᱦᱮᱸ ᱠᱟᱱᱟ᱾ ᱦᱮᱸ, ᱵᱚᱱᱫᱚ ᱜᱮ᱾ ᱞᱮᱠᱤᱱ ᱵᱚᱱᱫᱚ ᱮᱱᱟᱝ ᱫᱚ ᱜᱮ, ᱢᱟᱱᱮ ᱪᱮᱫ ᱤᱧ ᱞᱟᱹᱭᱟ, 12ᱴᱟ ᱡᱚᱛᱚ ᱠᱷᱩᱞᱟᱹᱜᱼᱟ, 12ᱴᱟ ᱯᱚᱨᱮ ᱡᱚᱛᱚ ᱠᱷᱩᱞᱟᱹᱜᱼᱟ᱾ ᱛᱚ 12ᱴᱟ ᱯᱚᱨᱮ ᱦᱚᱸ ᱛᱚ ᱟᱹᱰᱤ ᱜᱟᱱ ᱴᱟᱭᱤᱢ ᱢᱮᱱᱟᱜᱼᱟ ᱱᱤᱛᱚᱜ ᱢᱟ᱾ ᱠᱷᱩᱞᱟᱹ ᱢᱟᱛᱚ ᱡᱷᱟᱲᱜᱨᱟᱢ ᱯᱩᱨᱟᱹᱴᱟ ᱡᱷᱟᱲᱜᱨᱟᱢ ᱠᱷᱩᱞᱟᱹ ᱜᱮᱭᱟ, ᱠᱤᱱᱛᱩ ᱵᱟᱝ, ᱵᱟᱡᱟᱨ ᱫᱚ ᱠᱷᱩᱞᱟᱹᱜᱼᱟ 12ᱴᱟ ᱯᱚᱨ᱾ ᱢᱟᱱᱮ ᱚᱯᱷᱤᱥᱤᱭᱟᱞᱤ ᱡᱟᱦᱟᱸ ᱠᱷᱩᱞᱟᱹᱜᱼᱟ 12ᱴᱟ ᱯᱚᱨᱮ ᱦᱟᱸᱜ᱾ ᱪᱮᱫ ᱪᱤᱠᱟᱹ ᱦᱩᱭᱩᱜᱼᱟ, ᱩᱭᱦᱟᱹᱨ ᱜᱮ ᱵᱟᱝ ᱩᱭᱦᱟᱹᱨ᱾ ᱱᱤᱛᱚᱜ ᱟᱞᱮ ᱢᱟᱱᱰᱤ ᱢᱟᱨᱠᱮᱴ ᱞᱮ ᱦᱮᱡ ᱟᱠᱟᱱᱟ᱾ ᱧᱮᱞᱮᱫᱼᱟ ᱞᱮ ᱡᱮ ᱱᱚᱰᱮ ᱡᱩᱫᱤ ᱵᱮᱴ ᱠᱚᱞᱮ ᱠᱩᱥᱤᱭᱟᱜ ᱠᱷᱟᱱ ᱫᱚᱞᱮ ᱦᱟᱛᱟᱣᱟ, ᱥᱮ ᱠᱨᱤᱠᱮᱴ ᱵᱚᱞ ᱦᱟᱛᱟᱣ ᱨᱮᱭᱟᱜ ᱢᱮᱱᱟᱜᱼᱟ᱾ ᱱᱚᱰᱮ ᱦᱚᱸ ᱵᱚᱱᱫᱚ ᱜᱮᱭᱟ᱾ 11 ᱵᱟᱡᱮ, 11 ᱥᱮ 12 ᱵᱟᱡᱮ ᱱᱚᱰᱮ ᱦᱚᱸ ᱠᱷᱩᱞᱟᱹᱜᱼᱟ᱾ ᱚᱠᱚᱭ ᱵᱟᱲᱟᱭᱟ ᱛᱮᱦᱮᱧ ᱫᱚ ᱠᱤ ᱡᱚᱛᱚ 12 ᱵᱟᱡᱮ ᱠᱷᱩᱞᱟᱹᱜᱼᱟ, ᱵᱟᱠᱷᱟᱱ ᱫᱚ ᱞᱮᱴ ᱧᱚᱜ ᱠᱟᱛᱮ ᱜᱮ ᱦᱮᱡ ᱦᱩᱭ ᱠᱚᱜᱼᱟ ᱱᱟ᱾ কত রেট, কত? ওটা 55 টাকা, এটা 35 টাকা। এই যে, এই যে, এই যে, এই যে। বেশি গেয়া? পাতলা, 35 টাকা, দেখো। ᱴᱷᱤᱠ ᱜᱮᱭᱟ, ᱱᱤᱛᱚᱜ ᱯᱞᱮᱱᱤᱝ ᱦᱩᱭᱱᱟ ᱠᱤ ᱠᱨᱤᱥ ᱜᱟᱨᱰᱮᱱ ᱪᱟᱞᱟᱣ ᱦᱩᱭᱩᱜᱼᱟ᱾ ᱱᱚᱰᱮᱱᱟᱜ ᱨᱤᱯᱳᱨᱴ ᱫᱚ 5:30 ᱵᱟᱡᱮ ᱥᱮ 4:30 ᱵᱟᱡᱮ ᱠᱚ ᱮᱢᱚᱜᱼᱟ᱾ ᱛᱚᱞᱮ ᱢᱚᱱᱮ ᱠᱮᱜᱼᱟ ᱠᱤ ᱞᱮ ᱪᱟᱞᱟᱜᱼᱟ ᱠᱨᱤᱥ ᱜᱟᱨᱰᱮᱱ᱾ ᱱᱩᱭ ᱫᱚ ᱵᱟᱭ ᱪᱟᱞᱟᱜ ᱠᱟᱱᱟ, ᱱᱩᱭ ᱫᱚ ᱚᱲᱟᱜ ᱪᱟᱞᱟᱜ ᱠᱟᱱᱟ᱾ ᱟᱨ ᱱᱩᱭᱟᱜ ᱪᱮᱱᱮᱞ ᱧᱮᱞ ᱛᱟᱵᱚᱱ ᱯᱮ, ᱨᱤᱢᱤᱞ ᱢᱩᱨᱢᱩ ᱚᱯᱷᱤᱥᱤᱭᱟᱞ ᱠᱟᱱ ᱛᱟᱭᱟ᱾ ᱢᱤᱫ ᱫᱷᱟᱣ ᱪᱮᱠ ᱟᱣᱩᱴ ᱛᱟᱭ ᱯᱮ ᱦᱟᱸᱜ, ᱪᱟᱞᱟᱣ ᱠᱟᱛᱮ ᱡᱮ ᱪᱮᱫ ᱞᱮᱠᱟ ᱵᱞᱚᱜ ᱠᱚ ᱵᱮᱱᱟᱣ ᱮᱫᱟ᱾ ᱟᱨ ᱤᱧᱟᱹᱜ ᱵᱷᱤᱰᱤᱭᱳ ᱨᱮᱭᱟᱜ ᱠᱟᱹᱡ ᱠᱞᱤᱯ ᱠᱚᱭ ᱦᱟᱛᱟᱣ ᱠᱟᱜᱼᱟ, ᱚᱱᱟ ᱠᱚ ᱧᱮᱞ ᱛᱟᱭ ᱯᱮ ᱦᱟᱸᱜ᱾ ᱴᱷᱤᱠ ᱜᱮᱭᱟ᱾ ᱟᱨ ᱟᱹᱞᱤᱧ ᱞᱤᱧ ᱪᱟᱞᱟᱜ ᱠᱟᱱᱟ᱾ ᱦᱮᱸ, ᱴᱷᱤᱠ, ᱴᱷᱤᱠ, ᱪᱚᱞᱚ᱾ ᱱᱤᱛᱚᱜ ᱚᱱᱟ ᱦᱮᱡ ᱠᱟᱛᱮ ᱠᱟᱹᱡ ᱨᱟᱹᱥᱠᱟᱹ ᱵᱩᱡᱷᱟᱹᱜ ᱠᱟᱱᱟ, ᱱᱚᱣᱟᱴᱟᱜ ᱫᱚ ᱠᱷᱩᱞᱟᱹ ᱜᱮᱭᱟ, ᱵᱟᱠᱷᱟᱱ ᱡᱚᱛᱚ ᱜᱮ ᱵᱚᱱᱫᱚ ᱛᱟᱦᱮᱸ ᱠᱟᱱᱟ᱾ ᱵᱚᱞᱮ ᱮᱠᱷᱚᱱ ᱱᱚ ᱢᱟᱥ ᱱᱳ ᱮᱱᱴᱨᱤ, ᱞᱟᱦᱟ ᱢᱟᱥ ᱦᱚᱨᱚᱜ ᱞᱮ᱾ ᱴᱤᱠᱤᱴ ᱠᱟᱣᱩᱱᱴᱟᱨ ᱨᱮ ᱴᱤᱠᱤᱴ ᱠᱚ ᱦᱚᱲ ᱵᱟᱹᱱᱩᱜ ᱠᱚᱣᱟ᱾ ᱟᱹᱞᱤᱧ ᱱᱚᱰᱮ ᱞᱤᱧ ᱦᱮᱡ ᱞᱮᱱ ᱛᱟᱦᱮᱱᱟ ᱠᱨᱤᱥ ᱜᱟᱨᱰᱮᱱ, ᱟᱨ ᱱᱚᱰᱮᱱᱟᱜ ᱯᱨᱟᱭᱤᱥ ᱯᱮ ᱟᱸᱡᱚᱢᱟ, 50 ᱴᱟᱠᱟ ᱯᱟᱨ ᱯᱟᱨᱥᱚᱱ ᱠᱚ ᱦᱟᱛᱟᱣᱮᱫ ᱛᱟᱦᱮᱱᱟ, ᱡᱚ ᱠᱤ ᱪᱮᱫ ᱦᱚᱸ ᱵᱟᱹᱱᱩᱜᱼᱟ ᱱᱚᱰᱮ ᱧᱮᱞ ᱞᱟᱹᱜᱤᱫ ᱛᱮ᱾ ᱠᱷᱟᱹᱞᱤ ᱠᱚ ᱵᱮᱱᱟᱣ ᱠᱟᱜ ᱠᱚᱣᱟ ᱢᱩᱨᱛᱤ ᱟᱨ ᱪᱮᱫ ᱦᱚᱸ ᱵᱟᱝ ᱜᱮ᱾ ᱛᱚ 50 ᱴᱟᱠᱟ ᱵᱤᱨᱟᱴ ᱜᱮ ᱢᱮᱦᱮᱝᱜᱟ ᱠᱟᱱᱟ᱾ ᱱᱚᱨᱢᱟᱞᱤ ᱯᱟᱨᱠ ᱨᱮ 20-30 ᱴᱟᱠᱟ ᱠᱚ ᱦᱟᱛᱟᱣᱟ, ᱞᱮᱠᱤᱱ ᱪᱮᱫ ᱦᱚᱸ ᱵᱟᱹᱱᱩᱜᱼᱟ᱾ ᱣᱮᱥᱮ ᱵᱷᱤ ᱴᱟᱭᱤᱢ ᱯᱟᱥ ᱞᱟᱹᱜᱤᱫ ᱞᱤᱧ ᱦᱮᱡ ᱞᱮᱱ ᱛᱟᱦᱮᱱᱟ᱾ ᱛᱚ ᱞᱤᱧ ᱨᱩᱣᱟᱹᱲ ᱠᱟᱱᱟ, ᱵᱷᱟᱞᱮ ᱩᱥᱮ ᱟᱪᱪᱷᱟ ᱢᱚᱞ ᱞᱤᱧ ᱪᱟᱞᱟᱜᱼᱟ, ᱵᱚᱨᱚᱝ ᱚᱸᱰᱮ ᱴᱟᱭᱤᱢ ᱯᱟᱥᱚᱜᱼᱟ᱾ ᱯᱩᱭᱥᱟᱹ ᱫᱚ ᱢᱟᱨᱟᱝ ᱠᱟᱛᱷᱟ ᱵᱟᱝ ᱠᱟᱱᱟ, ᱞᱮᱠᱤᱱ ᱧᱮᱞ ᱡᱚᱝ ᱨᱮ ᱚᱱᱟ, ᱢᱚᱛᱞᱚᱵ ᱠᱤ ᱚᱱᱟ ᱞᱟᱭᱮᱠ ᱜᱮ ᱵᱟᱹᱱᱩᱜ ᱟᱱᱟ, 50 ᱴᱟᱠᱟ ᱞᱟᱭᱮᱠ ᱜᱮ ᱵᱟᱹᱱᱩᱜ ᱟᱱᱟ᱾ ᱛᱚ ᱚᱱᱟ ᱛᱮᱞᱤᱧ ᱢᱚᱱᱮ ᱠᱮᱫ ᱠᱤ ᱚᱱᱟ ᱠᱷᱚᱱ ᱵᱷᱟᱜᱮ ᱠᱤᱪᱷᱩ ᱮᱴᱟᱜ ᱨᱮᱞᱟᱝ ᱫᱟᱬᱟᱱᱟ ᱵᱚᱨᱚᱝ᱾ ᱣᱮᱥᱮ ᱵᱟᱠᱷᱟᱱ 50 ᱴᱟᱠᱟ ᱫᱚ ᱪᱮᱫ ᱠᱟᱱᱟ? ᱩᱱᱟᱹᱜ ᱥᱟᱺᱜᱤᱧ ᱠᱷᱚᱱ ᱞᱤᱧ ᱦᱤᱡᱩᱜ ᱠᱟᱱᱟ, ᱛᱚ 50 ᱴᱟᱠᱟ ᱫᱚ ᱪᱮᱫ ᱠᱟᱱ ᱛᱟᱦᱮᱱᱟ? ᱞᱮᱠᱤᱱ ᱚᱱᱟ ᱞᱟᱭᱮᱠ ᱵᱟᱹᱱᱩᱜᱼᱟ, ᱞᱟᱭᱮᱠ ᱦᱚᱸᱛᱚ ᱛᱟᱦᱮᱸ ᱫᱚᱨᱠᱟᱨ ᱥᱮ᱾ ᱦᱳᱭ, ᱟᱨ ᱡᱩᱫᱤ ᱢᱤᱭᱩᱡᱤᱭᱟᱢ ᱠᱚ ᱛᱟᱦᱮᱸ ᱞᱮᱱᱠᱷᱟᱱ ᱫᱚ ᱟᱞᱟᱜᱽ ᱵᱮᱯᱟᱨ ᱛᱟᱦᱮᱸ ᱠᱟᱱᱟ, ᱞᱮᱠᱤᱱ ᱱᱚᱨᱢᱟᱞᱤ ᱯᱟᱨᱠ ᱠᱟᱱᱟ, ᱡᱚ ᱠᱤ ᱵᱮᱥᱤ ᱦᱚᱸ ᱵᱟᱝ ᱥᱮᱬᱟᱦᱟ᱾ ᱟᱨ ᱚᱱᱟ ᱞᱟᱹᱜᱤᱫ ᱛᱮ 100 ᱨᱩᱯᱤᱭᱟ ᱵᱟᱨ ᱦᱚᱲ ᱛᱮ, ᱛᱚ ᱵᱟᱭ ᱢᱚᱡᱟᱜ ᱠᱟᱱ ᱛᱟᱦᱮᱱᱟ᱾ ᱡᱟᱢᱵᱚᱱᱤ᱾ ᱟᱹᱰᱤ ᱵᱷᱟᱹᱜᱤ ᱡᱟᱭᱜᱟ ᱞᱤᱧ ᱧᱟᱢ ᱠᱮᱜᱼᱟ ᱯᱟᱨᱠᱤᱝ ᱞᱟᱹᱜᱤᱫ ᱛᱮ ᱢᱟᱨᱠᱮᱴ ᱨᱮ᱾ ᱱᱤᱛᱚᱜ ᱟᱨᱚ ᱞᱤᱧ ᱦᱮᱡ ᱟᱠᱟᱱᱟ ᱢᱟᱱᱰᱤ ᱢᱟᱨᱠᱮᱴ᱾ ᱟᱹᱞᱤᱧ ᱞᱤᱧ ᱢᱚᱱᱮ ᱠᱮᱫᱟ ᱠᱤ ᱵᱮᱴ ᱞᱟᱝ ᱦᱟᱛᱟᱣᱟ, ᱟᱨ ᱦᱟᱱᱛᱮ ᱠᱷᱚᱱ ᱞᱚᱜᱚᱱ ᱜᱮ ᱨᱩᱣᱟᱹᱲ ᱦᱩᱭᱱᱟ᱾ ᱟᱨ ᱥᱯᱳᱨᱴ ᱫᱚᱠᱟᱱ ᱱᱚᱰᱮ ᱢᱮᱱᱟᱜᱼᱟ ᱢᱤᱫᱴᱟᱝ, ᱟᱹᱰᱤ ᱯᱷᱮᱢᱟᱥ ᱜᱮᱭᱟ ᱡᱷᱟᱲᱜᱨᱟᱢ ᱨᱮᱫᱚ᱾ ᱴᱷᱤᱠ ᱜᱮᱭᱟ, ᱯᱟᱛᱞᱟ ᱥᱮ ᱪᱮᱫ? ওখানে দেখবো, ওখানে ভালো ভালো ব্যাট আছে। ᱠᱳᱱᱠᱷᱟᱱᱮ? ᱛᱤᱱᱟᱹᱜ ᱮᱱᱟ ᱞᱟᱹᱭ ᱠᱮᱜᱼᱟ? ᱱᱩᱭ ᱤᱫᱤᱭᱮᱫ ᱞᱤᱧᱟ ᱵᱮᱴ ᱜᱚᱫᱟᱢ᱾ ᱟᱨ ᱫᱚᱢᱮ ᱰᱷᱮᱨ ᱫᱟᱢᱮ ᱞᱟᱹᱭᱮᱫᱟ᱾ ᱟᱯᱮ ᱥᱮᱫ ᱱᱚᱰᱮ ᱪᱮᱫ ᱞᱮᱠᱟ ᱧᱟᱢᱚᱜ ᱠᱟᱱᱟ ᱦᱟᱸᱜ? 2 ᱢᱤᱱᱤᱴ ᱢᱮᱱᱛᱮ 10 ᱢᱤᱱᱤᱴ ᱜᱟᱱ ᱦᱩᱭᱱᱟ, ᱛᱟᱲᱟᱢ ᱟᱠᱟᱫ ᱜᱮᱭᱟᱞᱮ᱾ ᱠᱚᱛᱚ ᱮᱴᱟ? ᱵᱮᱴ ᱫᱚ ᱟᱹᱰᱤ ᱜᱟᱱ ᱢᱮᱱᱟᱜᱼᱟ ᱱᱚᱰᱮ ᱥᱴᱚᱠ ᱨᱮ᱾ ᱵᱮᱴ ᱫᱚ ᱟᱹᱰᱤ ᱜᱟᱱ ᱢᱮᱱᱟᱜᱼᱟ, ᱮᱠ, ᱫᱩ, ᱛᱤᱱ, ᱪᱟᱨ, ᱯᱟᱸᱪᱴᱤ ᱵᱚᱨᱟ ᱨᱮ ᱵᱮᱴ ᱢᱮᱱᱟᱜᱼᱟ᱾ ᱚᱱᱟᱧ ᱠᱩᱥᱤ ᱠᱟᱫᱮ᱾ ᱡᱟᱦᱟᱸ ᱛᱤᱱᱟᱹᱜ ᱱᱤᱛᱚᱜ ᱫᱟᱬᱟ ᱦᱩᱭᱱᱟ ᱥᱮ, ᱫᱟᱬᱟ ᱫᱟᱬᱟ ᱛᱮ ᱞᱟᱸᱜᱟ ᱜᱮ ᱵᱩᱡᱷᱟᱹᱣ ᱮᱱᱟ᱾ ᱟᱫᱚᱧ ᱫᱩᱲᱩᱵ ᱟᱠᱟᱱᱟ ᱱᱚᱰᱮ᱾ ᱢᱤᱫᱴᱟᱝ ᱴᱨᱟᱠ ᱥᱩᱴ ᱤᱧ ᱦᱟᱛᱟᱣ ᱠᱮᱭᱟ᱾ ᱱᱚᱨᱢᱟᱞᱤ ᱵᱮᱥᱤ ᱫᱟᱢ ᱛᱮᱫᱚ ᱵᱟᱝᱜᱮ, ᱱᱚᱨᱢᱟᱞ ᱧᱚᱜ ᱛᱮ᱾ ᱟᱨ ᱢᱤᱫᱴᱟᱝ ᱱᱚᱣᱟᱴᱟᱜ ᱵᱮᱴ, ᱚᱱᱟ ᱫᱚ ᱤᱧ ᱠᱟᱠᱟ ᱦᱟᱛᱟᱣ ᱠᱟᱜᱼᱟ᱾ ᱪᱤᱠᱟᱹᱛᱮ ᱤᱧ ᱫᱚ ᱨᱤᱥᱮᱱᱴᱞᱤ ᱜᱮ ᱦᱟᱛᱟᱣ ᱦᱩᱭ ᱞᱮᱱᱟ ᱥᱮ, ᱛᱚ ᱚᱱᱟ ᱫᱚ ᱤᱧ ᱠᱟᱠᱟ ᱞᱟᱹᱜᱤᱫ ᱜᱮ ᱦᱟᱛᱟᱣ ᱦᱩᱭᱩᱜ ᱠᱟᱱᱟ᱾ ᱯᱩᱨᱟᱹ ᱞᱟᱡ ᱯᱮᱨᱮᱡ ᱫᱟᱠᱟ ᱠᱚ ᱡᱚᱢ ᱵᱟᱲᱟ ᱦᱩᱭᱱᱟ ᱟᱨ ᱴᱟᱭᱤᱢ ᱜᱮ ᱵᱟᱝ ᱯᱟᱥᱚᱜ ᱠᱟᱱᱟ᱾ ᱱᱤᱛᱚᱜ ᱦᱚᱸ 1:30 ᱜᱮ ᱵᱟᱡᱟᱜ ᱠᱟᱱᱟ᱾ ᱟᱹᱞᱤᱧ ᱞᱤᱧ ᱢᱚᱱᱮ ᱠᱮᱫ ᱞᱚᱜᱚᱱ ᱞᱚᱜᱚᱱ ᱴᱟᱭᱤᱢ ᱜᱮ ᱯᱟᱨᱚᱢᱚᱜ ᱢᱟ, ᱪᱮᱫᱟᱜ 4:30 ᱵᱟᱡᱟᱣ ᱞᱮᱱᱠᱷᱟᱱ ᱫᱚ ᱨᱤᱯᱳᱨᱴ ᱦᱟᱛᱟᱣ ᱠᱟᱛᱮ ᱚᱲᱟᱜ ᱥᱮᱱ ᱪᱟᱞᱟᱣ ᱦᱩᱭᱩᱜᱼᱟ᱾ ᱱᱤᱛᱚᱜ ᱞᱮ ᱦᱮᱡ ᱟᱠᱟᱱᱟ ᱱᱚᱣᱟ ᱢᱚᱞ ᱨᱮ, ᱱᱤᱛᱚᱜ ᱫᱚᱠᱚ ᱠᱷᱩᱞᱟᱹᱣ ᱟᱠᱟᱫᱼᱟ᱾ ᱛᱚ ᱢᱚᱱᱮᱭᱟ ᱠᱤ ᱡᱟᱦᱟᱱᱟᱜ ᱵᱟᱝ ᱡᱟᱦᱟᱱᱟᱜ ᱞᱤᱧ ᱦᱟᱛᱟᱣᱟ ᱭᱟ ᱯᱷᱤᱨ ᱱᱚᱰᱮ ᱜᱮ ᱴᱟᱭᱤᱢ ᱞᱤᱧ ᱯᱟᱥᱟ᱾ ᱣᱮᱥᱮ ᱵᱷᱤ ᱟᱹᱞᱤᱧᱟᱜ ᱢᱚᱠᱥᱚᱫ ᱫᱚ ᱠᱟᱱᱟ ᱴᱟᱭᱤᱢ ᱯᱟᱥ ᱜᱮ᱾ ᱛᱚ ᱱᱚᱰᱮ ᱧᱮᱞ ᱜᱮ ᱛᱤᱱᱟᱹᱜ ᱜᱷᱟᱹᱲᱤᱡ ᱴᱟᱭᱤᱢ ᱤᱧ ᱥᱯᱮᱱᱰ ᱮᱫᱟ᱾ ᱣᱮᱥᱮ ᱵᱷᱤ 3 ᱵᱟᱡᱟᱣ ᱮᱱᱟ ᱯᱟᱞᱮ ᱱᱤᱛᱚᱜ ᱫᱚ᱾ ᱦᱮᱸ, ᱴᱷᱤᱠ ᱜᱮᱭᱟ᱾ 99, 169᱾ ᱱᱚᱰᱮ ᱴᱷᱤᱠ ᱫᱚ ᱴᱷᱤᱠ ᱜᱮᱭᱟ᱾ ᱢᱚᱞ ᱨᱮᱭᱟᱜ ᱫᱚ ᱚᱱᱟᱜᱮ ᱵᱮᱱᱤᱯᱷᱤᱴ ᱠᱟᱱᱟ, ᱵᱚᱞᱮ ᱢᱚᱱ ᱢᱚᱨᱡᱤ ᱫᱟᱬᱟᱭ ᱢᱮ, ᱢᱚᱱ ᱢᱚᱨᱡᱤ ᱵᱟᱪᱷᱟᱣ ᱢᱮ, ᱟᱨ ᱠᱳᱱᱳ ᱵᱟᱨᱜᱮᱱᱤᱝ ᱨᱮᱭᱟᱜ ᱫᱚᱨᱠᱟᱨ ᱵᱟᱝᱟ᱾ ᱢᱟᱱᱮ ᱠᱤ ᱡᱷᱟᱢᱮᱞᱟ ᱵᱟᱭ ᱛᱟᱦᱮᱱᱟ, ᱡᱟᱦᱟᱸ ᱛᱤᱱᱟᱹᱜ ᱚᱞ ᱟᱠᱟᱱᱟ ᱤᱱᱟᱹᱜ ᱜᱮ ᱯᱩᱭᱥᱟᱹ ᱠᱚ ᱦᱟᱛᱟᱣᱟ᱾ ᱟᱨ ᱫᱚᱠᱟᱱ ᱨᱮ ᱠᱷᱟᱱ ᱵᱟᱠᱷᱟᱱ ᱫᱚ ᱱᱤᱱᱟᱹᱜ ᱦᱟᱱᱟ ᱦᱤᱱᱟᱹᱜ ᱦᱟᱱᱟ ᱛᱮᱜᱮ ᱦᱚᱨᱚᱵᱚᱨᱚ᱾ ᱪᱚᱥᱢᱟ ᱦᱟᱛᱟᱣ ᱨᱮᱭᱟᱜ ᱢᱚᱱᱮ ᱦᱩᱭᱩᱜ ᱠᱟᱱᱟ, ᱪᱚᱥᱢᱟ ᱦᱟᱛᱟᱣ ᱨᱮᱭᱟᱜ ᱦᱚᱨᱚᱜ ᱜᱮᱞᱤᱧ ᱦᱚᱨᱚᱜ ᱵᱟᱲᱟᱭᱮᱫᱟ᱾ ᱦᱟᱛᱟᱣ ᱨᱮᱭᱟᱜ ᱢᱚᱱᱮ ᱫᱚ ᱢᱮᱱᱟᱜᱼᱟ ᱥᱮ ᱵᱟᱝ ᱜᱮ? ᱢᱚᱱᱮᱭ ᱫᱟᱞᱤᱧ ᱚᱱᱟᱜᱮ ᱡᱮ ᱦᱟᱛᱟᱣ ᱦᱩᱭᱩᱜᱼᱟ ᱢᱮᱱᱛᱮ᱾ ᱢᱤᱫᱴᱟᱝ ᱡᱟᱢᱟ ᱵᱟᱹᱴᱤ ᱠᱚ ᱜᱟᱥᱟᱣ ᱞᱟᱹᱜᱤᱫ᱾ ᱟᱨ ᱴᱟᱭᱤᱢ ᱯᱟᱥ ᱯᱟᱥ ᱛᱮ ᱟᱹᱰᱤ ᱜᱟᱱ ᱜᱮ ᱴᱟᱭᱤᱢ ᱦᱩᱭᱱᱟ, 4 ᱜᱟᱱ ᱵᱟᱡᱟᱣ ᱮᱱᱟ ᱢᱚᱱᱮ ᱦᱚᱭ᱾ ᱛᱚ ᱱᱤᱛᱚᱜ ᱞᱤᱧ ᱪᱟᱞᱟᱜᱼᱟ ᱚᱸᱰᱮ, ᱡᱩᱫᱤ ᱠᱟᱹᱢᱤ ᱠᱚ ᱦᱩᱭ ᱠᱟᱱ ᱠᱷᱟᱱ ᱱᱟᱯᱟᱭ ᱠᱟᱛᱷᱟ ᱠᱟᱱᱟ᱾ ᱟᱨ ᱚᱠᱟ ᱥᱮᱫ ᱨᱮ ᱨᱟᱛ ᱠᱚ ᱜᱚᱦᱚᱲᱮᱫ ᱠᱚᱣᱟ ᱦᱟᱸᱜ, ᱚᱱᱛᱮ ᱧᱮᱞ ᱛᱚᱨᱟ ᱦᱩᱭᱩᱜᱼᱟ ᱚᱱᱟ ᱨᱩᱴ ᱛᱮ᱾ ᱡᱩᱫᱤ ᱠᱚ ᱜᱚᱦᱚᱲ ᱠᱚ ᱠᱷᱟᱱ ᱢᱟ ᱵᱷᱟᱜᱮ ᱠᱟᱛᱷᱟ ᱠᱟᱱᱟ, ᱟᱯᱮ ᱠᱚᱧ ᱫᱮᱠᱷᱟᱣ ᱟᱯᱮᱭᱟ ᱦᱟᱸᱜ᱾ ᱟᱨ ᱱᱤᱛᱚᱜ ᱯᱷᱟᱭᱱᱟᱞᱤ ᱠᱟᱹᱢᱤ ᱦᱩᱭᱱᱟ, ᱱᱤᱛᱚᱜ 5:30 ᱵᱟᱡᱟᱜ ᱠᱟᱱᱟ ᱟᱨ ᱱᱤᱛᱚᱜ ᱦᱚᱸ ᱨᱤᱢᱤᱞ ᱦᱮᱡ ᱟᱠᱟᱱᱟ᱾ ᱴᱷᱤᱠ ᱜᱮᱭᱟ, ᱟᱨᱦᱚᱸ ᱧᱟᱯᱟᱢ ᱟᱞᱟᱝ ᱦᱟᱸᱜ ᱛᱟᱦᱚᱞᱮ᱾ ᱴᱷᱤᱠ ᱜᱮᱭᱟ᱾ ᱮᱠᱫᱚᱢ᱾ ᱱᱤᱥᱪᱚᱭ᱾ ᱴᱷᱤᱠ ᱜᱮᱭᱟ, ᱛᱚᱵᱮ ᱟᱹᱞᱤᱧ ᱞᱤᱧ ᱪᱟᱞᱟᱣ ᱩᱛᱟᱹᱨᱚᱜ ᱠᱟᱨᱚᱱ ᱦᱚᱪᱪᱷᱮ ᱱᱟ, ᱠᱟᱹᱡ ᱫᱟᱬᱟᱱ ᱞᱤᱧ ᱦᱮᱡ ᱞᱮᱱ ᱛᱟᱦᱮᱸ, ᱛᱚ ᱱᱚᱛᱮ ᱢᱮᱱᱟᱭ ᱜᱮᱭᱟ ᱱᱩᱭ, ᱛᱚ ᱛᱟᱨᱯᱚᱨᱮ ᱡᱮ ᱯᱷᱤᱨ ᱧᱮᱞ ᱞᱮᱜᱤᱧ ᱪᱤᱠᱟᱹᱭᱮᱫᱟᱭ᱾ ᱛᱤᱨᱮ ᱟᱹᱰᱤ ᱜᱷᱟᱹᱲᱤᱡ ᱠᱟᱱᱟ, 7 ᱵᱟᱡᱮ ᱞᱤᱧ ᱩᱰᱩᱠ ᱠᱟᱱᱟ, ᱱᱤᱛᱚᱜ 5:30 ᱵᱟᱡᱟᱜ ᱠᱟᱱᱟ᱾ ᱛᱚ ᱤᱧ ᱪᱟ ᱛᱮ 1 ᱜᱷᱚᱱᱴᱟ ᱡᱟᱹᱯᱤᱫ ᱠᱤᱫᱤᱧ, ᱛᱟᱨᱯᱚᱨᱮ ᱯᱷᱤᱨ ᱦᱮᱡ ᱱᱟᱹᱧ᱾ ᱪᱚᱞᱚ ᱴᱷᱤᱠ ᱜᱮᱭᱟ ᱛᱟᱦᱚᱞᱮ, ᱦᱮᱸ? ᱦᱮᱸ, ᱴᱷᱤᱠ ᱜᱮᱭᱟ ᱢᱟ᱾ ᱱᱤᱛᱚᱜ ᱜᱮ ᱱᱚᱰᱮ ᱨᱟᱛ ᱠᱚ ᱜᱚᱦᱚᱲ ᱠᱮᱜᱼᱟ ᱟᱨ ᱠᱟᱹᱡ ᱛᱟᱞᱟᱝ ᱞᱤᱧ ᱯᱩᱪᱩᱡ ᱜᱚᱫ ᱮᱱᱟ, ᱢᱚᱛᱞᱚᱵ ᱠᱤ ᱟᱹᱰᱤ ᱞᱮᱴ ᱛᱮᱠᱚ ᱮᱢᱟᱫ ᱞᱤᱧᱟ ᱥᱮ, ᱵᱟᱠᱷᱟᱱ ᱫᱚᱞᱤᱧ ᱮᱴᱮᱱ ᱜᱚᱫ ᱠᱮ ᱜᱮᱭᱟ ᱦᱩᱱᱟᱹᱝ᱾ ᱦᱚᱲ ᱵᱷᱤᱲ ᱠᱚᱫᱚ ᱢᱮᱱᱟᱜ ᱠᱚᱜᱮᱭᱟ, ᱱᱚᱜᱼᱚᱭ ᱜᱟᱹᱰᱤ ᱠᱚᱛᱮ ᱠᱚ ᱦᱮᱡ ᱟᱠᱟᱱᱟ ᱟᱹᱰᱤ ᱜᱟᱱ ᱦᱚᱲ᱾ ᱱᱚᱰᱮ ᱠᱷᱚᱱ ᱠᱚ ᱜᱚᱦᱚᱲ ᱠᱮᱜᱼᱟ, ᱱᱚᱰᱮ ᱠᱷᱚᱱ᱾ ᱨᱟᱛ ᱛᱷᱟᱱᱤ ᱢᱮᱱᱟᱜ ᱜᱮᱭᱟ, ᱦᱮᱸ ᱥᱮ ᱨᱩᱣᱟᱹᱲ ᱠᱮᱜᱼᱟ ᱠᱚ? ᱵᱟᱠᱚ ᱜᱚᱦᱚᱲ ᱠᱟᱜᱼᱟ᱾ ᱚ, ᱛᱚᱵᱮ ᱵᱟᱠᱚ ᱜᱚᱦᱚᱲ ᱠᱟᱜᱼᱟ, ᱨᱟᱛ ᱚᱸᱰᱮ ᱢᱮᱱᱟᱜ ᱜᱮᱭᱟ, ᱱᱤᱛᱚᱜ ᱧᱮᱞ ᱞᱮᱜᱼᱟ᱾ ᱪᱮᱞᱮ ᱵᱮᱴ ᱮᱢ ᱠᱩᱥᱤᱭᱟᱜ ᱠᱟᱱᱟ ᱥᱮ ᱵᱟᱝᱜᱮ? ᱟᱫᱚ ᱤᱧ ᱠᱤᱧ ᱵᱟᱲᱟᱭᱟ ᱪᱮᱫ ᱞᱮᱠᱟᱱᱟᱜ? ᱤᱧ ᱢᱤᱫᱴᱟᱝ ᱠᱷᱮᱞ ᱤᱧ ᱫᱚᱦᱚ ᱞᱟᱹᱜᱤᱫ, ᱮᱠᱷᱮᱱ ᱵᱟᱹᱦᱩ ᱠᱩᱲᱤᱭᱟᱜ ᱠᱨᱤᱠᱮᱴ ᱠᱷᱮᱞ᱾ ᱪᱮᱫ ᱮᱢ ᱞᱟᱹᱭᱫᱟ? ᱯᱨᱮᱠᱴᱤᱥ ᱵᱟᱠᱷᱟᱱ ᱚᱱᱟ ᱛᱮ ᱵᱮᱴ ᱤᱧ ᱦᱟᱛᱟᱣ ᱠᱟᱜ ᱢᱮ᱾ ᱢᱟᱛᱷᱟ, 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 ᱮᱠᱥᱮᱱ ᱢᱮᱱᱫᱟ᱾ ᱢᱟᱥᱮ ᱱᱚᱝᱠᱟ ᱛᱮ 4 ᱥᱮ 6ᱢ ᱫᱟᱞ ᱞᱟᱹᱜᱤᱫ ᱟᱢ ᱫᱚ᱾ ᱱᱤᱛᱚᱜ ᱵᱟᱡᱟᱜ ᱠᱟᱱᱟ 7:15, ᱢᱟᱱᱮ 7:15᱾ ᱟᱨ ᱪᱮᱫ ᱯᱮ ᱞᱟᱹᱭᱟ, ᱯᱩᱨᱟᱹ ᱫᱤᱱ ᱵᱷᱟᱨ ᱛᱮᱦᱮᱧ ᱫᱚ ᱦᱟᱱᱛᱮ ᱠᱷᱚᱱ ᱱᱟᱛᱮ, ᱦᱟᱱᱛᱮ ᱠᱷᱚᱱ ᱱᱟᱛᱮ, ᱟᱨ ᱛᱟᱞᱟᱨᱮ ᱵᱮᱴᱨᱤ ᱦᱚᱸ ᱪᱟᱵᱟ ᱞᱮᱱ ᱛᱟᱦᱮᱱᱟ᱾ ᱵᱷᱟᱹᱜᱤ ᱯᱟᱣᱟᱨ ᱵᱮᱝᱠ ᱤᱫᱤ ᱞᱮᱫ ᱛᱟᱦᱮᱱ ᱛᱮ, ᱟᱯᱮ ᱠᱚ ᱱᱤᱛᱚᱜ ᱫᱷᱟᱹᱨᱤᱡ ᱵᱷᱤᱰᱤᱭᱳ ᱯᱮ ᱧᱮᱞᱮᱫ ᱛᱤᱧᱟ, ᱵᱟᱠᱷᱟᱱ ᱫᱚ ᱟᱫᱷᱟ ᱩᱫᱷᱟᱹᱨᱟ ᱨᱮᱜᱮ ᱢᱤᱫᱴᱟᱝ ᱵᱟᱨᱭᱟ ᱥᱚᱨᱴ ᱛᱟᱦᱮᱸ ᱠᱟᱱᱟ, ᱡᱚ ᱠᱤ ᱤᱧ ᱠᱟᱠᱟ ᱯᱷᱳᱱ ᱛᱤᱧ ᱦᱟᱛᱟᱣ ᱞᱮᱫ ᱛᱟᱦᱮᱱᱟ᱾ ᱟᱨ ᱵᱟᱫ ᱵᱟᱹᱠᱤ ᱱᱟᱯᱟᱭ ᱜᱮ, ᱞᱟᱸᱜᱟ ᱜᱮ ᱵᱩᱡᱷᱟᱹᱣ ᱮᱱᱟ, ᱪᱮᱫ ᱯᱮ ᱞᱟᱹᱭᱟ᱾ ᱴᱷᱤᱠ ᱜᱮᱭᱟ, ᱡᱩᱫᱤ ᱱᱚᱣᱟ ᱵᱷᱤᱰᱤᱭᱳ ᱯᱮ ᱠᱩᱥᱤᱭᱟᱜᱼᱟ ᱛᱚᱵᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱟᱨ ᱵᱟᱫ ᱵᱟᱹᱠᱤ ᱡᱚᱛᱚ ᱱᱟᱯᱟᱭ ᱜᱮ, ᱥᱟᱱᱟᱢ ᱠᱚ ᱱᱟᱯᱟᱭ ᱛᱟᱦᱮᱱ ᱯᱮ᱾ ᱵᱟᱭ ᱵᱟᱭ᱾